ᱪᱮᱫ ᱠᱚ ᱢᱮᱱᱟ, ᱱᱩᱭᱟᱜ ᱪᱮᱫ ᱠᱚ ᱢᱮᱱᱟ, ᱵᱷᱟᱭᱨᱟᱞ ᱞᱮᱫ ᱛᱤᱭᱟᱹᱧ᱾ ᱟᱫᱚ ᱱᱩᱭ ᱴᱷᱮᱱ ᱵᱚᱞᱮ ᱤᱠᱟᱹᱧ ᱠᱷᱚᱡᱚᱜ ᱠᱟᱱᱟ, ᱛᱤᱦᱤᱧ ᱥᱚᱢᱛᱮ ᱟᱢᱟᱜ ᱵᱷᱤᱰᱤᱭᱳ ᱛᱤᱦᱤᱧ ᱠᱷᱚᱱ ᱵᱚᱞᱮ ᱵᱟᱹᱧ ᱵᱷᱟᱭᱨᱟᱞ ᱛᱟᱢᱟ᱾ ᱟᱨ ᱤᱠᱟᱹᱧ ᱠᱷᱚᱡᱚᱜ ᱠᱟᱱᱟ, ᱡᱟᱸᱜᱟ ᱡᱚᱴᱮᱫ ᱛᱤᱧ ᱱᱤᱛᱚᱜ ᱵᱚᱞᱮ ᱡᱚᱴᱮᱫ ᱫᱟᱹᱧ᱾ ᱛᱚ ᱭᱟᱨ ᱜᱟᱛᱮ ᱠᱚ, ᱯᱳᱭᱞᱳ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱟᱹᱥᱛᱤ ᱜᱤᱧ ᱵᱟᱲᱟᱭ ᱦᱚᱪᱚ ᱯᱮᱭᱟ, ᱡᱟᱦᱟᱸ ᱱᱚᱣᱟ ᱥᱟᱭᱤᱰ ᱠᱷᱚᱱ ᱵᱚᱱ ᱧᱮᱞ ᱧᱟᱢᱮ ᱠᱟᱱᱟ, ᱡᱟᱦᱟᱸ ᱥᱮ ᱵᱟᱝ ᱟᱹᱰᱤ ᱠᱤᱪᱷᱩ ᱫᱤᱱ ᱢᱟᱲᱟᱝ ᱨᱮ ᱟᱹᱰᱤ ᱠᱟᱡᱟᱠ ᱵᱷᱤᱰᱤᱭᱳ ᱵᱷᱟᱭᱨᱟᱞ ᱞᱮᱱ ᱛᱟᱭᱟ, ᱢᱟᱨᱤᱭᱟᱢ ᱦᱮᱢᱵᱨᱚᱢᱟᱜ ᱧᱩᱛᱩᱢ ᱛᱮ, ᱢᱟᱨᱤᱭᱟᱢ ᱦᱮᱢᱵᱨᱚᱢᱟᱜ ᱩᱞᱴᱟᱹ ᱯᱟᱞᱴᱟ ᱠᱟᱛᱷᱟᱭ ᱨᱚᱲ ᱞᱮᱫᱟ, ᱚᱱᱟ ᱠᱟᱨᱚᱱ ᱛᱮ ᱵᱷᱤᱰᱤᱭᱳ ᱵᱷᱟᱭᱨᱟᱞ ᱞᱮᱱ ᱛᱟᱭᱟ᱾ ᱴᱷᱤᱠ ᱜᱮᱭᱟ, ᱵᱷᱟᱭᱨᱟᱞ ᱠᱟᱛᱮ ᱩᱱᱤ ᱫᱚ ᱱᱚᱝᱠᱟᱭᱮᱱᱟ, ᱜᱷᱚᱴᱱᱟ ᱫᱚ ᱱᱚᱝᱠᱟᱭᱮᱱᱟ ᱜᱟᱛᱮ ᱠᱚ, ᱩᱱᱤ ᱡᱟᱦᱟᱸᱭ ᱱᱩᱭ ᱠᱚᱲᱟ ᱵᱚᱱ ᱧᱮᱞ ᱧᱟᱢᱮ ᱠᱟᱱᱟ, ᱱᱩᱭ ᱯᱷᱨᱚᱰ ᱵᱟᱡᱽ, ᱱᱩᱭᱟᱜ ᱧᱩᱛᱩᱢ ᱦᱩᱭᱩᱜ ᱠᱟᱱᱟ ᱠᱟᱨᱛᱤᱠ ᱢᱟᱹᱡᱷᱤ᱾ ᱦᱮᱸ ᱜᱟᱛᱮ ᱠᱚ, ᱟᱨ ᱦᱟᱸᱰᱮ ᱟᱭᱰᱤ ᱨᱮ ᱪᱮᱫ ᱮ ᱞᱟᱹᱭ ᱠᱟᱜᱼᱟ? ᱫᱤᱯᱚᱠ ᱦᱟᱸᱥᱫᱟ᱾ ᱦᱮᱸ ᱜᱟᱛᱮ ᱠᱚ, ᱫᱤᱯᱚᱠ ᱦᱟᱸᱥᱫᱟ ᱧᱩᱛᱩᱢ ᱛᱮ ᱦᱟᱱᱟ ᱟᱭᱰᱤ ᱠᱨᱤᱭᱮᱴ ᱟᱠᱟᱜᱼᱟ, ᱟᱨ ᱥᱮ ᱵᱟᱝ ᱯᱷᱮᱥᱵᱩᱠ ᱯᱮᱡᱽ ᱨᱮ, ᱴᱷᱤᱠ ᱜᱮᱭᱟ, ᱯᱷᱮᱥᱵᱩᱠ ᱯᱮᱡᱽ ᱨᱮᱫᱚ ᱫᱤᱯᱚᱠ ᱦᱟᱸᱥᱫᱟ ᱧᱩᱛᱩᱢ ᱮ ᱮᱢ ᱟᱠᱟᱜᱼᱟ᱾ ᱛᱟᱦᱞᱮ ᱵᱩᱡᱷᱟᱹᱣ ᱫᱟᱲᱮᱭᱟᱜ ᱠᱟᱱᱟ ᱯᱮ ᱛᱤᱱᱟᱹᱜ ᱯᱷᱨᱚᱰ ᱵᱟᱡᱽ ᱠᱟᱱᱟᱭ᱾ ᱟᱨ ᱤᱧ ᱱᱤᱭᱟᱹ ᱞᱟᱦᱟ ᱵᱟᱨ ᱯᱮ ᱫᱤᱱ ᱞᱟᱦᱟ ᱨᱮᱜᱤᱧ ᱢᱮᱱ ᱞᱮᱫᱟ ᱵᱷᱤᱰᱤᱭᱳ ᱨᱮ, ᱡᱮ ᱢᱟᱨᱤᱭᱟᱢ ᱦᱮᱢᱵᱨᱚᱢ ᱫᱚ ᱱᱟᱦᱟᱜ ᱛᱷᱟᱱᱟ ᱨᱮ ᱢᱤᱫ ᱫᱚᱢ ᱪᱟᱞᱟᱜ ᱡᱟᱹᱨᱩᱲ ᱟᱭᱟ᱾ ᱤᱧ ᱱᱚᱣᱟ ᱠᱟᱛᱷᱟᱧ ᱢᱮᱱ ᱞᱮᱫᱟ᱾ ᱠᱟᱨᱚᱱ ᱪᱮᱫᱟᱜ ᱤᱧ ᱢᱮᱱ ᱞᱮᱫᱟ? ᱤᱧ ᱫᱚ ᱱᱚᱣᱟ ᱠᱚ ᱠᱟᱨᱚᱱᱟᱜ ᱛᱮᱜᱤᱧ ᱢᱮᱱ ᱞᱮᱫᱟ᱾ ᱠᱟᱨᱚᱱ ᱦᱩᱭᱩᱜ ᱠᱟᱱᱟ, ᱦᱤᱥᱟᱹᱵ ᱠᱷᱚᱱ ᱵᱟᱨᱦᱮ ᱡᱟᱦᱟᱱ ᱡᱤᱱᱤᱥ ᱜᱮ ᱦᱤᱥᱟᱹᱵ ᱵᱷᱤᱛᱨᱤ ᱨᱮ ᱛᱟᱦᱮᱱ ᱠᱷᱟᱡ ᱫᱚ ᱱᱟᱯᱟᱭ ᱵᱩᱡᱷᱟᱹᱜᱼᱟ, ᱦᱤᱥᱟᱹᱵ ᱵᱟᱨᱦᱮ ᱞᱮᱱ ᱠᱷᱟᱡ ᱫᱚ ᱱᱟᱯᱟᱭ ᱵᱟᱝ ᱵᱩᱡᱷᱟᱹᱜᱼᱟ, ᱦᱮᱸ ᱥᱮ ᱵᱟᱝ? ᱛᱚ ᱠᱟᱛᱮ ᱚᱱᱟᱜᱮ ᱢᱟᱨᱤᱭᱟᱢ ᱦᱮᱢᱵᱨᱚᱢ ᱤᱧ ᱢᱮᱛᱟᱫᱮ ᱛᱟᱦᱮᱱᱟ ᱡᱮ ᱵᱚᱞᱮ ᱟᱢ ᱢᱤᱫᱴᱮᱡ ᱵᱷᱤᱰᱤᱭᱳᱢ ᱟᱹᱜᱩ ᱞᱮᱠᱷᱟᱡ ᱦᱚᱲ ᱠᱚ ᱵᱟᱲᱟᱭ ᱫᱟᱲᱮᱭᱟᱜᱼᱟ, ᱴᱷᱤᱠ ᱜᱮᱭᱟ, ᱵᱟᱲᱟᱭ ᱟᱹᱜᱩ ᱞᱮᱠᱷᱟᱡ ᱵᱷᱤᱰᱤᱭᱳ ᱦᱚᱲ ᱠᱚ ᱵᱟᱲᱟᱭ ᱫᱟᱲᱮᱭᱟᱜᱼᱟ, ᱡᱟᱦᱟᱸ ᱟᱢ ᱪᱮᱛᱟᱱ ᱨᱮ ᱵᱷᱤᱰᱤᱭᱳ ᱵᱮᱱᱟᱜ ᱠᱟᱱᱟ ᱚᱱᱟ ᱡᱚᱛᱚ ᱵᱷᱤᱰᱤᱭᱳ ᱵᱮᱱᱟᱣ ᱵᱚᱱᱫᱚᱜᱼᱟ᱾ ᱱᱤᱭᱟᱹ ᱠᱟᱛᱷᱟ ᱤᱧ ᱞᱟᱦᱟ ᱨᱮᱜᱤᱧ ᱢᱮᱱ ᱞᱮᱫᱟ ᱡᱮ ᱢᱤᱫ ᱫᱚᱢ ᱱᱟᱦᱟᱜ ᱛᱷᱟᱱᱟ ᱪᱟᱞᱟᱜ ᱞᱟᱜᱟᱣ ᱢᱮ, ᱱᱤᱭᱟᱹ ᱠᱟᱛᱷᱟᱧ ᱢᱮᱱ ᱞᱮᱫᱟ᱾ ᱟᱨ ᱥᱟᱹᱨᱤ ᱜᱮ ᱚᱱᱠᱟ ᱜᱮ ᱦᱩᱭᱱᱟ᱾ ᱠᱟᱨᱚᱱ ᱪᱮᱫᱟᱜ? ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱱᱩᱭ ᱠᱚᱲᱟ ᱡᱟᱦᱟᱸᱭ ᱯᱮ ᱧᱮᱞ ᱧᱟᱢᱮ ᱠᱟᱱᱟ ᱠᱟᱨᱛᱤᱠ ᱢᱟᱹᱡᱷᱤ, ᱱᱩᱭ ᱧᱩᱛᱩᱢ ᱫᱚ ᱠᱟᱨᱛᱤᱠ ᱢᱟᱹᱡᱷᱤ, ᱱᱟᱦᱟᱜ ᱱᱚᱣᱟ ᱡᱷᱟᱲᱠᱷᱚᱸᱰ ᱨᱮᱱ ᱠᱟᱱ ᱜᱮᱭᱟᱭ, ᱴᱷᱤᱠ ᱜᱮᱭᱟ᱾ ᱛᱚ ᱭᱟᱨ ᱜᱟᱛᱮ ᱠᱚ, ᱱᱩᱭ ᱫᱤᱯᱚᱠ ᱦᱟᱸᱥᱫᱟ ᱧᱩᱛᱩᱢ ᱛᱮ ᱟᱭᱰᱤ ᱪᱟᱞᱟᱣᱮᱫ ᱠᱟᱱ ᱛᱟᱦᱮᱱᱟ, ᱵᱩᱡᱷᱟᱹᱣ ᱫᱟᱲᱮᱭᱟᱜ ᱯᱮ, ᱠᱟᱴᱟ ᱨᱮ ᱥᱟᱵ ᱠᱟᱛᱮ ᱤᱠᱟᱹᱭ ᱠᱷᱚᱡᱽ ᱮᱱᱟ, ᱡᱟᱸᱜᱟ ᱨᱮ ᱥᱟᱵ ᱠᱟᱛᱮ ᱤᱠᱟᱹᱭ ᱠᱷᱚᱡᱽ ᱮᱱᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ ᱡᱮ ᱵᱚᱞᱮ ᱚᱸᱰᱮ ᱪᱮᱫ ᱠᱚ ᱦᱩᱭ ᱞᱮᱱᱟ, ᱚᱱᱟ ᱛᱷᱟᱱᱟ ᱨᱮ ᱪᱮᱫ ᱠᱚ ᱚᱸᱰᱮ ᱠᱚ ᱢᱮᱱ ᱠᱮᱫᱟ, ᱜᱟᱞᱢᱟᱨᱟᱣ ᱠᱮᱫᱟ ᱠᱚ, ᱱᱩᱭ ᱠᱟᱨᱛᱤᱠ ᱢᱟᱹᱡᱷᱤ ᱪᱮᱛᱟᱱ ᱛᱮ ᱪᱮᱫ ᱠᱚ ᱠᱟᱨᱛᱤᱠ ᱢᱟᱹᱡᱷᱤ ᱢᱮᱱᱮᱫ ᱠᱟᱱᱟ ᱢᱟᱨᱤᱭᱟᱢ ᱦᱮᱢᱵᱨᱚᱢ ᱪᱮᱛᱟᱱ ᱛᱮ, ᱚᱸᱰᱮ ᱤᱠᱟᱹ ᱱᱟᱢᱟᱭ ᱠᱚᱭᱮᱫ ᱠᱟᱱᱟᱭ ᱥᱮ ᱵᱟᱝᱟ, ᱚᱱᱟ ᱵᱚᱱ ᱧᱮᱞ ᱞᱮᱛᱟᱭ ᱜᱮ ᱯᱟᱹᱦᱤᱞ ᱨᱮ, ᱛᱟᱨᱯᱚᱨ ᱱᱟᱜ ᱵᱚᱱ ᱠᱟᱛᱷᱟᱜ ᱠᱟᱱᱟ᱾ ᱟᱢᱟᱜ ᱧᱩᱛᱩᱢ ᱟᱨ ᱟᱢᱟᱜ ᱪᱮᱫ ᱟᱭᱰᱤ ᱛᱮ ᱪᱮᱫ, ᱯᱩᱨᱟᱹ ᱰᱤᱴᱮᱞ ᱛᱮ ᱞᱟᱹᱭ ᱢᱮ᱾ ᱤᱧᱟᱹᱜ ᱫᱚ ᱧᱩᱛᱩᱢ ᱠᱟᱱ ᱛᱤᱧᱟᱹ ᱠᱟᱨᱛᱤᱠ, ᱟᱨ ᱯᱷᱮᱥᱵᱩᱠ ᱨᱮ ᱠᱟᱨᱛᱤᱠ ᱪᱤᱞᱤ? ᱠᱟᱨᱛᱤᱠ ᱫᱚ ᱢᱟᱹᱡᱷᱤ ᱞᱮ ᱚᱞᱟ, ᱢᱮᱱᱠᱷᱟᱱ ᱯᱷᱮᱥᱵᱩᱠ ᱨᱮᱫᱚ ᱢᱮᱱᱟᱜ ᱛᱤᱧᱟᱹ ᱫᱤᱯᱚᱠ ᱦᱟᱸᱥᱫᱟ᱾ ᱟᱪᱪᱷᱟᱧ ᱢᱮᱱ ᱠᱤᱱ ᱠᱤ ᱡᱮᱞᱮᱠᱟ ᱠᱟᱨᱛᱤᱠ ᱢᱟᱹᱡᱷᱤᱢ ᱞᱟᱹᱭ ᱠᱟᱱᱟ, ᱛᱚ ᱟᱢ ᱦᱚᱲ ᱢᱟ ᱵᱟᱝ ᱠᱟᱱᱟᱢ, ᱛᱚ ᱟᱢᱟᱜ ᱦᱚᱲ ᱴᱟᱭᱴᱮᱞ ᱪᱤᱠᱟᱢ ᱵᱮᱱᱟᱣ ᱠᱮᱫᱟ? ᱵᱚᱞᱮ ᱚᱱᱟ ᱨᱮ ᱪᱮᱫ ᱠᱚ ᱢᱮᱱᱟ, ᱛᱷᱚᱲᱟ ᱜᱟᱱ ᱪᱮᱫ ᱠᱚ ᱢᱮᱱᱟ, ᱚᱱᱟ ᱨᱮ ᱵᱚᱞᱮ ᱯᱷᱮᱠ ᱟᱭᱰᱤ ᱵᱚᱞᱮ ᱵᱮᱱᱟᱣ ᱞᱮᱫᱟᱹᱧ, ᱟᱫᱚ ᱯᱷᱮᱠ ᱟᱭᱰᱤ ᱟᱢ ᱟᱹᱰᱤ ᱢᱟᱨᱟᱝ ᱯᱷᱨᱚᱰ ᱠᱟᱱ ᱜᱮᱭᱟᱢ ᱵᱩᱡᱷᱟᱹᱜ ᱠᱟᱱᱟ ᱡᱮᱞᱮᱠᱟ᱾ ᱦᱮᱸ, ᱵᱚᱞᱮ ᱱᱤᱛᱚᱜ ᱫᱚ ᱵᱚᱞᱮ ᱯᱷᱨᱚᱰ ᱜᱮ ᱵᱚᱞᱮᱧ ᱵᱮᱱᱟᱣ ᱠᱟᱱᱟ᱾ ᱟᱯᱮ ᱡᱚᱛᱚ ᱯᱮ ᱵᱩᱡᱷᱟᱹᱣ ᱫᱟᱢ ᱛᱟᱦᱮᱱᱟ ᱯᱷᱨᱚᱰ ᱪᱮᱫ ᱠᱚ ᱢᱮᱱᱟ ᱪᱮᱱᱮᱞ ᱜᱮ ᱛᱟᱦᱮᱸ ᱠᱟᱱᱟ ᱚᱱᱟ, ᱟᱨ ᱯᱷᱨᱚᱰ ᱯᱷᱮᱥᱵᱩᱠ ᱪᱮᱫ ᱠᱚ ᱢᱮᱱᱟ ᱢᱤᱫᱴᱮᱡ ᱯᱮᱡᱽ ᱛᱟᱦᱮᱸ ᱠᱟᱱᱟ᱾ ᱤᱧ ᱚᱠᱟᱴᱟᱜ ᱵᱷᱤᱰᱤᱭᱳ ᱪᱮᱫ ᱠᱚ ᱢᱮᱱᱟ, ᱱᱩᱭᱟᱜ ᱪᱮᱫ ᱠᱚ ᱢᱮᱱᱟ ᱵᱷᱟᱭᱨᱟᱞ ᱞᱮᱫ ᱛᱤᱭᱟᱹᱧ, ᱟᱫᱚ ᱱᱩᱭ ᱴᱷᱮᱱ ᱵᱚᱞᱮ ᱤᱠᱟᱹᱧ ᱠᱷᱚᱡᱚᱜ ᱠᱟᱱᱟ, ᱛᱤᱦᱤᱧ ᱥᱚᱢᱛᱮ ᱟᱢᱟᱜ ᱵᱷᱤᱰᱤᱭᱳ ᱛᱤᱦᱤᱧ ᱠᱷᱚᱱ ᱵᱚᱞᱮ ᱵᱟᱹᱧ ᱵᱷᱟᱭᱨᱟᱞ ᱛᱟᱢᱟ᱾ ᱟᱨ ᱤᱠᱟᱹᱧ ᱠᱷᱚᱡᱚᱜ ᱠᱟᱱᱟ, ᱡᱟᱸᱜᱟ ᱡᱚᱴᱮᱫ ᱛᱤᱧ ᱱᱤᱛᱚᱜ ᱵᱚᱞᱮ ᱡᱚᱴᱮᱫ ᱫᱟᱹᱧ᱾ ᱱᱚᱜᱼᱚᱭ ᱯᱮ ᱧᱮᱞᱮᱧ ᱠᱟᱱ, ᱱᱚᱜᱼᱚᱭ ᱡᱟᱸᱜᱟ ᱡᱚᱴᱮᱫ ᱠᱟᱛᱮ ᱵᱚᱞᱮᱧ ᱢᱮᱱᱫᱟ, ᱢᱮᱨᱤᱭᱟᱢ, ᱤᱧ ᱵᱚᱞᱮ ᱤᱠᱟᱹ ᱯᱮ ᱤᱢᱟᱹᱧ ᱪᱮᱫᱟᱜ ᱥᱮ और दोबारा ऐसे लड़की के साथ नहीं होना चाहिए। नहीं करेंगे हम। किसी भी लड़की के ᱟᱨ ᱥᱟᱛᱷ ᱚᱲᱟᱜ ᱵᱟᱨᱮ ᱛᱮᱦᱚᱸᱢ ᱨᱚᱲ ᱞᱮᱫᱟ, ᱩᱱᱠᱩ ᱚᱲᱟᱜ ᱨᱮᱱ ᱵᱟᱨᱮ ᱛᱮᱦᱚᱸᱢ ᱨᱚᱲ ᱞᱮᱫᱟ᱾ ᱞᱩᱛᱩᱨ ᱥᱟᱵ ᱢᱮ᱾ ᱦᱮᱸ, ᱵᱚᱞᱮ ᱱᱚᱜᱼᱚᱭ ᱞᱩᱛᱩᱨ ᱥᱟᱵ ᱠᱟᱛᱮ ᱵᱚᱞᱮᱧ ᱢᱮᱱᱫᱟ᱾ ᱪᱮᱫ ᱫᱳᱥ ᱠᱟᱱᱟ ᱚᱱᱟᱢ ᱨᱚᱲ ᱠᱮᱜᱼᱟ? ᱵᱟᱝ, ᱜᱟᱹᱞᱛᱤ ᱠᱟᱹᱫᱟᱹᱧ, ᱟᱫᱚ ᱚᱱᱟᱜᱮ ᱵᱚᱞᱮᱧ ᱢᱮᱱᱫᱟ, ᱤᱠᱟᱹ ᱠᱟᱹᱧ ᱢᱮ, ᱟᱨ ᱫᱚᱵᱟᱨᱟ ᱵᱚᱞᱮ ᱱᱚᱝᱠᱟ ᱫᱚᱵᱟᱨᱟ ᱱᱚᱝᱠᱟ ᱵᱟᱝ ᱦᱩᱭᱩᱜ ᱡᱟᱹᱨᱩᱲ, ᱚᱠᱚᱭ ᱥᱟᱶ ᱛᱮᱦᱚᱸ᱾ ᱛᱚ ᱭᱟᱨ ᱜᱟᱛᱮ ᱠᱚ, ᱧᱮᱞ ᱠᱮᱫ ᱜᱮᱭᱟ ᱵᱚᱱ ᱡᱮ ᱵᱚᱞᱮ ᱩᱱᱤ ᱡᱟᱦᱟᱸᱭ ᱠᱟᱨᱛᱤᱠ ᱢᱟᱹᱡᱷᱤ, ᱡᱟᱦᱟᱸᱭ ᱫᱚ ᱟᱵᱚ ᱠᱟᱥᱴ ᱨᱮᱱ ᱵᱟᱝ ᱠᱟᱱᱟᱭ, ᱠᱟᱥᱴ ᱨᱮᱱ ᱵᱟᱝ ᱠᱟᱱᱟᱭ᱾ ᱛᱚ ᱭᱟᱨ ᱜᱟᱛᱮ ᱠᱚ, ᱧᱮᱞ ᱠᱮᱫᱮᱭᱟ ᱯᱮ ᱚᱠᱟ ᱞᱮᱠᱟ ᱤᱠᱟᱹᱭ ᱠᱷᱚᱡ ᱮᱱᱟ, ᱤᱠᱟᱹᱭ ᱠᱷᱚᱡ ᱮᱱᱟ᱾ ᱛᱚ ᱟᱹᱰᱤ ᱱᱟᱯᱟᱭ ᱠᱟᱛᱷᱟ ᱠᱟᱱᱟ, ᱠᱟᱨᱚᱱ ᱪᱮᱫᱟᱜ ᱱᱚᱣᱟ ᱠᱚ ᱡᱷᱟᱢᱞᱟ ᱢᱚᱫᱽᱫᱷᱮ ᱨᱮᱫᱚ ᱢᱟᱨᱤᱭᱟᱢ ᱫᱚ ᱦᱤᱡᱩᱜ ᱜᱮ ᱫᱚᱨᱠᱟᱨ ᱵᱟᱝ ᱛᱟᱦᱮᱸ ᱠᱟᱱ ᱛᱟᱭᱟ ᱟᱨ ᱵᱟᱭ ᱦᱮᱡ ᱫᱟᱲᱮᱭᱟᱜ, ᱵᱟᱭ ᱦᱮᱡ ᱠᱚᱜᱼᱟ᱾ ᱠᱟᱨᱚᱱ ᱤᱧ ᱞᱟᱦᱟ ᱧᱚᱜ ᱨᱮᱜᱮᱧ ᱢᱮᱱ ᱞᱮᱫᱟ ᱵᱷᱤᱰᱤᱭᱳ ᱨᱮ ᱡᱮ ᱱᱚᱣᱟ ᱵᱟᱨᱮᱛᱮ ᱢᱤᱫᱴᱮᱡ ᱵᱷᱤᱰᱤᱭᱳ ᱟᱹᱜᱩᱭ ᱢᱮ, ᱴᱷᱤᱠ ᱜᱮᱭᱟ, ᱟᱹᱜᱩᱭ ᱢᱮ, ᱟᱹᱜᱩ ᱞᱮᱠᱷᱟᱡ ᱠᱤᱱᱛᱩ ᱱᱚᱣᱟ ᱠᱚ ᱡᱷᱟᱢᱞᱟ ᱵᱟᱝ ᱦᱩᱭᱩᱜ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱟᱵᱚ ᱫᱚ ᱚᱱᱟ ᱡᱟᱥᱴ ᱡᱟᱦᱟᱸ ᱞᱮᱠᱟ ᱥᱟᱢᱱᱮ ᱨᱮᱵᱚᱱ ᱧᱮᱞ ᱧᱟᱢᱟ, ᱱᱚᱝᱠᱟ ᱜᱮᱵᱚᱱ ᱨᱚᱲᱟ᱾ ᱠᱟᱨᱚᱱ ᱦᱩᱭᱩᱜ ᱠᱟᱱᱟ, ᱟᱵᱚ ᱮᱴᱟᱜ ᱮᱴᱟᱜ ᱫᱚ ᱵᱟᱵᱚᱱ ᱨᱚᱲᱟ, ᱚᱠᱟ ᱥᱟᱹᱨᱤ ᱠᱟᱱᱟ ᱥᱟᱹᱨᱤ ᱜᱮᱵᱚᱱ ᱜᱟᱞᱢᱟᱨᱟᱜᱼᱟ, ᱥᱟᱹᱨᱤ ᱜᱮᱵᱚᱱ ᱨᱚᱲᱟ, ᱴᱷᱤᱠ ᱜᱮᱭᱟ᱾ ᱟᱨ ᱚᱱᱟᱜᱤᱧ ᱢᱮᱱᱟ ᱜᱟᱛᱮ ᱠᱚ, ᱡᱮ ᱱᱚᱣᱟ ᱵᱷᱤᱰᱤᱭᱳ ᱠᱚ ᱧᱮᱞ ᱠᱟᱛᱮ ᱟᱯᱮ ᱯᱮ ᱠᱚᱢᱮᱱᱴ ᱛᱟᱵᱚᱱᱟ, ᱵᱟᱲᱟᱭ ᱦᱚᱪᱚᱧᱟ ᱯᱮ ᱡᱮ ᱟᱯᱮᱭᱟᱜ ᱚᱯᱤᱱᱤᱭᱚᱱ ᱪᱮᱫ ᱠᱟᱱᱟ᱾ ᱟᱨ ᱱᱚᱣᱟ ᱩᱱᱤ ᱠᱟᱨᱛᱤᱠ ᱢᱟᱹᱡᱷᱤ, ᱡᱟᱦᱟᱸ ᱫᱚ ᱯᱷᱨᱚᱰ ᱵᱟᱡᱽ, ᱡᱟᱦᱟᱸ ᱫᱚ ᱪᱤᱴᱤᱝ ᱵᱟᱡᱽ, ᱡᱟᱦᱟᱸ ᱫᱚ ᱥᱟᱭᱤᱰ ᱨᱮᱵᱚᱱ ᱧᱮᱞ ᱧᱟᱢᱮ ᱠᱟᱱ ᱜᱮᱭᱟ, ᱩᱱᱤ ᱵᱷᱟᱞᱤ ᱠᱟᱹᱢᱤ ᱠᱚᱣᱟ ᱥᱮ ᱵᱟᱹᱲᱤᱡ ᱠᱟᱹᱢᱤ ᱠᱚᱣᱟ, ᱱᱚᱣᱟ ᱦᱚᱸᱯᱮ ᱵᱟᱲᱟᱭ ᱦᱚᱪᱚᱧ ᱛᱟᱵᱚᱱᱟ, ᱴᱷᱤᱠ ᱜᱮᱭᱟ᱾ ᱤᱧ ᱚᱵᱚᱥᱥᱳᱭ ᱯᱮ ᱵᱟᱲᱟᱭ ᱦᱚᱪᱚᱧᱟ ᱜᱟᱛᱮ ᱠᱚ, ᱴᱷᱤᱠ ᱜᱮᱭᱟ᱾ ᱛᱚ ᱪᱚᱞᱚ ᱜᱟᱛᱮ ᱠᱚ, ᱛᱮᱦᱮᱧᱟᱜ ᱵᱷᱤᱰᱤᱭᱳ ᱱᱤᱭᱟᱹ ᱢᱩᱪᱟᱹᱫ ᱮᱫᱟ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱛᱟᱦᱚᱞᱮ ᱢᱩᱪᱟᱹᱫ ᱨᱮ ᱡᱚᱦᱟᱨ᱾